ᱠᱮᱫ ᱛᱤᱧᱟᱹ, ᱢᱟᱱᱮ ᱪᱮᱫ ᱤᱧ ᱢᱮᱱᱟ, ᱚᱱᱟᱛᱮ ᱤᱭᱩᱴᱩᱵᱽ ᱯᱷᱤᱰᱵᱮᱠ ᱤᱧ ᱮᱢ ᱠᱟᱜ ᱠᱚᱣᱟ ᱵᱟᱝᱟ, ᱡᱮᱦᱮᱛᱩ ᱟᱹᱞᱤᱧᱟᱜ ᱪᱮᱱᱮᱞ ᱢᱟᱠᱚ ᱰᱤᱞᱤᱴ ᱠᱟᱫᱟ, ᱛᱚ ᱫᱟᱭᱟ ᱜᱮ᱾ ᱟᱫᱚ ᱞᱤᱧ ᱞᱟᱹᱭᱫᱟ, ᱯᱩᱭᱞᱩ ᱨᱮ ᱥᱟᱱᱟᱢ ᱠᱚ ᱡᱚᱦᱟᱨ ᱜᱮ, ᱟᱨ ᱢᱤᱫᱴᱮᱱ ᱱᱟᱣᱟ ᱵᱷᱤᱰᱤᱭᱳ ᱨᱮ ᱱᱚᱣᱟ ᱤᱧᱟᱹᱜ PSG X2X channel ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱛᱚ ᱵᱚᱭᱦᱟ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱵᱷᱟᱹᱜᱤ ᱨᱮᱜᱮ ᱢᱮᱱᱟᱜ ᱯᱮ ᱛᱟᱵᱚᱱᱟ, ᱟᱨ ᱤᱧ ᱦᱚᱸ ᱵᱷᱟᱹᱜᱤ ᱨᱮᱜᱮ ᱢᱤᱱᱟᱹᱧ ᱛᱟᱵᱚᱱᱟ᱾ ᱟᱨ ᱡᱚᱛᱚ ᱦᱚᱲ ᱜᱮ ᱵᱷᱟᱹᱜᱤ ᱨᱮ ᱟᱨ ᱵᱟᱝ ᱱᱟᱯᱟᱭ ᱨᱮᱵᱚᱱ ᱛᱟᱦᱮᱱ, ᱱᱚᱣᱟ ᱜᱮᱵᱚᱱ ᱠᱩᱨᱩᱢᱩᱴᱩᱭᱟᱵᱚᱱ᱾ ᱛᱚ ᱵᱚᱭᱦᱟ ᱠᱚ, ᱡᱟᱦᱟᱸ ᱵᱚᱱ ᱵᱟᱲᱟᱭ ᱟᱠᱟᱫ, ST ᱦᱤᱨᱟᱞᱟᱜ ᱪᱮᱱᱮᱞ ᱫᱚ ᱡᱮ ᱞᱚᱵᱚ ᱦᱟᱸᱥᱫᱟ ᱜᱮ ᱰᱤᱞᱤᱴ ᱟᱠᱟᱫᱼᱟ, ᱛᱚ ᱚᱱᱟ ᱤᱫᱤ ᱠᱟᱛᱮ ᱜᱮ ᱛᱮᱦᱮᱧ ᱫᱚ ᱱᱟᱦᱟᱜ ᱵᱚᱱ ᱨᱚᱯᱚᱲᱟ, ᱚᱱᱟ ᱤᱫᱤ ᱠᱟᱛᱮ ᱜᱮ ᱛᱮᱦᱮᱧ ᱫᱚ ᱠᱟᱛᱷᱟᱜ ᱟᱵᱚᱱ᱾ ᱟᱨ ᱚᱱᱟ ᱠᱚᱜᱮ ᱥᱟᱹᱨᱤ ᱠᱟᱛᱷᱟ ᱵᱟᱲᱟᱭ ᱞᱟᱹᱜᱤᱫ ᱛᱮᱦᱮᱧ ᱫᱚ ᱱᱟᱦᱟᱜ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱢᱮᱱᱫᱚ ᱡᱟᱦᱟᱸᱭ ᱵᱚᱱ ᱧᱮᱞ ᱵᱟᱲᱟ ᱟᱠᱟᱫᱮ ᱜᱮᱭᱟ, ᱵᱷᱩᱥ ᱜᱩᱰᱩ ᱫᱟᱫᱟ, ᱵᱷᱩᱥ ᱜᱩᱰᱩ ᱫᱟᱫᱟ ᱛᱟᱹᱠᱤᱱ ᱴᱷᱮᱱ ᱠᱷᱚᱱ ᱵᱚᱱ ᱟᱸᱡᱚᱢᱟᱵᱚᱱ ᱥᱟᱹᱨᱤ ᱠᱟᱛᱷᱟ ᱫᱚ ᱪᱮᱫ ᱠᱟᱱᱟ, ᱯᱨᱚᱠᱩᱛᱚ ᱨᱮ ST ᱦᱮᱨᱮᱞᱟᱜ ᱪᱮᱱᱮᱞ ᱫᱚ ᱰᱤᱞᱤᱴ ᱟᱠᱟᱫ ᱛᱟᱭᱟ ᱚᱠᱚᱭ, ᱟᱨ ᱯᱨᱚᱠᱩᱛᱚ ᱨᱮ ᱟᱡᱛᱮ ᱰᱤᱞᱤᱴ ᱮᱱ ᱛᱟᱭᱟ ᱥᱮ ᱞᱚᱵᱚ ᱦᱟᱸᱥᱫᱟ ᱮ ᱰᱤᱞᱤᱴ ᱟᱠᱟᱫ ᱛᱟᱭᱟ, ᱱᱚᱣᱟ ᱠᱚ ᱥᱟᱹᱨᱤ ᱯᱨᱩᱯᱷ ᱟᱨ ᱥᱟᱹᱨᱤ ᱠᱟᱛᱷᱟ ᱵᱟᱲᱟᱭ ᱡᱚᱝ ᱞᱟᱹᱜᱤᱫ ᱠᱷᱟᱹᱛᱤᱨ ᱜᱮ ᱛᱮᱦᱮᱧ ᱱᱩᱭ ᱵᱷᱩᱥ ᱜᱩᱰᱩ ᱫᱟᱫᱟ ᱱᱟᱦᱟᱜ ᱟᱵᱚ ᱠᱚ ᱥᱟᱢᱟᱝ ᱨᱮ ᱞᱟᱹᱭᱟᱭ ᱟᱨ ᱮ ᱥᱚᱫᱚᱨᱟᱭ ᱥᱟᱹᱨᱤᱜᱮ ᱯᱨᱚᱠᱩᱛᱚ ᱨᱮ ᱱᱚᱣᱟ ᱫᱚ ᱥᱟᱹᱨᱤ ᱠᱟᱛᱷᱟ ᱠᱟᱱᱟ ᱥᱮ ᱠᱷᱟᱹᱞᱤ ᱠᱟᱱᱟ᱾ ᱛᱚ ᱚᱱᱟ ᱠᱷᱟᱹᱛᱤᱨ ᱤᱧᱟᱹᱜ ᱢᱮᱱ ᱫᱚ ᱱᱚᱣᱟ ᱵᱷᱤᱰᱤᱭᱳ ᱯᱷᱟᱥᱴ ᱠᱷᱚᱱ ᱞᱟᱥᱴ ᱦᱟᱹᱨᱤᱡ ᱧᱮᱞ ᱛᱟᱵᱚᱱ ᱯᱮ, ᱵᱷᱤᱰᱤᱭᱳ ᱟᱞᱚᱯᱮ ᱥᱠᱤᱯᱟ ᱟᱨ ᱵᱟᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱛᱚ ᱵᱚᱭᱦᱟ ᱠᱚ, ᱟᱫᱚ ᱪᱮᱫᱟᱜ ᱵᱚᱱ ᱰᱮᱨᱤᱭᱟᱵᱚᱱ, ᱫᱮᱞᱟ ᱵᱚᱱ ᱛᱚᱵᱮ ᱩᱱᱤ ᱵᱷᱩᱥ ᱜᱩᱰᱩ ᱫᱟᱫᱟ ᱦᱟᱜ ᱠᱟᱛᱷᱟ ᱠᱟᱹᱴᱤᱡ ᱵᱚᱱ ᱟᱸᱡᱚᱢ ᱧᱚᱜ ᱞᱮᱜᱮ ᱪᱮᱫ ᱮ ᱪᱮᱱᱮᱞ ᱰᱤᱞᱤᱴ ᱨᱮᱱᱟᱜ ᱠᱟᱨᱚᱱ ᱫᱚ ᱠᱷᱩᱫ ᱟᱡ ᱱᱤᱡᱮ, ᱟᱡ ᱱᱤᱡᱮ ᱠᱟᱨᱚᱱᱟᱜ ᱛᱮᱜᱮ ᱟᱭᱟᱜ ᱪᱮᱱᱮᱞ ᱰᱤᱞᱤᱴ ᱟᱠᱟᱱᱟ᱾ ᱟᱯᱮ ᱫᱚ ᱛᱚ ᱜᱟᱛᱮ ᱠᱚ, ᱤᱧ ᱞᱟᱹᱭ ᱯᱮ ᱠᱟᱱᱟ, ST ᱦᱮᱨᱮᱞᱟᱜ ᱡᱟᱦᱟᱸ ᱥᱮᱠᱮᱱᱰ ᱪᱮᱱᱮᱞ ᱰᱮᱴ ᱤᱡ ᱵᱮᱠ, ᱡᱟᱦᱟᱸ ᱫᱚ ᱰᱤᱞᱤᱴ ᱪᱩᱠᱟᱹᱣ ᱠᱟᱱᱟ ᱥᱳᱥᱟᱞ ᱢᱤᱰᱤᱭᱟ ᱠᱷᱚᱡ, ᱱᱟᱦᱟᱜ ᱱᱚᱣᱟ ᱪᱮᱱᱮᱞ ᱡᱟᱵ ᱰᱤᱞᱤᱴ ᱮᱱᱟ, ᱛᱚ ᱱᱚᱣᱟ ᱪᱮᱱᱮᱞ ᱰᱤᱞᱤᱴ ᱨᱮᱱᱟᱜ ᱠᱟᱨᱚᱱ ᱫᱚ ST ᱦᱮᱨᱮᱞ ᱠᱟᱱ ᱜᱮᱭᱟᱭ᱾ ST ᱦᱮᱨᱮᱞ ᱟᱡ ᱠᱷᱟᱹᱛᱤᱨ ᱛᱮ, ᱟᱡ ᱠᱟᱨᱚᱱᱟᱜ ᱛᱮᱜᱮ ᱱᱟᱦᱟᱜ ᱱᱚᱣᱟ ᱪᱮᱱᱮᱞ ᱫᱚ ᱰᱤᱞᱤᱴ ᱟᱠᱟᱱᱟ, ᱡᱟᱦᱟᱸ ᱫᱚ ᱰᱮᱴ ᱤᱡ ᱵᱮᱠ, ᱴᱷᱤᱠ ᱜᱮᱭᱟ᱾ ᱟᱨ ᱥᱳᱥᱟᱞ ᱢᱤᱰᱤᱭᱟ ᱛᱟᱞᱟ ᱨᱮ ᱞᱟᱹᱭ ᱵᱟᱲᱟᱭᱮᱫᱟ ᱡᱮ ᱵᱚᱞᱮ ᱞᱚᱵᱚ ᱦᱟᱸᱥᱫᱟᱭ ᱰᱤᱞᱤᱴ ᱦᱚᱪᱚ ᱠᱮᱫ ᱛᱤᱧᱟ, ᱛᱚᱵᱮ ᱱᱚᱣᱟ ᱫᱚ ᱜᱟᱞᱟᱛ ᱠᱟᱱᱟ ᱵᱷᱟᱭ᱾ ᱠᱟᱨᱚᱱ ᱪᱮᱫᱟᱜ ᱱᱚᱣᱟ ᱠᱟᱛᱷᱟᱧ ᱢᱮᱱᱫᱟ, ᱚᱱᱟ ᱤᱧ ᱴᱷᱮᱱ ᱯᱨᱚᱢᱟᱱ ᱢᱮᱱᱟᱜᱼᱟ, ᱯᱨᱚᱢᱟᱱ ᱥᱮᱞᱮᱫ ᱵᱚᱱ ᱜᱟᱞᱢᱟᱨᱟᱜ ᱠᱟᱱᱟ, ᱴᱷᱤᱠ ᱜᱮᱭᱟ᱾ ᱤᱧ ᱞᱟᱹᱭ ᱯᱮ ᱛᱟᱵᱚᱱᱟ, ᱮᱦᱚᱵ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ, ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱥᱟᱹᱦᱤ ᱟᱨ ᱜᱟᱞᱟᱛ ᱚᱠᱟᱴᱟᱜ ᱠᱟᱱᱟ ᱵᱟᱪᱷᱟᱣ ᱨᱮᱱᱟᱜ, ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ᱾ ᱠᱟᱨᱚᱱ ᱟᱯᱮ ᱯᱮ ᱵᱟᱲᱟᱭ ᱜᱮᱭᱟ ᱤᱧ ᱥᱟᱹᱦᱤ ᱛᱟᱞᱟᱥ ᱨᱮᱧ ᱛᱟᱦᱮᱸ ᱠᱟᱱᱟ, ᱡᱮᱢᱚᱱ ᱟᱯᱮ ᱠᱚ ᱛᱟᱞᱟᱨᱮ ᱥᱟᱹᱦᱤ ᱠᱟᱛᱷᱟ ᱥᱩᱴᱩᱡ ᱛᱩᱫ ᱠᱟᱛᱮ ᱩᱰᱩᱠ ᱠᱟᱛᱮ ᱟᱯᱮ ᱠᱚ ᱛᱟᱞᱟᱨᱤᱧ ᱥᱚᱫᱚᱨ ᱫᱟᱲᱮᱭᱟᱜ ᱢᱟ᱾ ᱚᱱᱟ ᱠᱟᱨᱚᱱ ᱛᱮ ᱱᱟᱦᱟᱜ ᱦᱚᱞᱟ ᱫᱤᱱ ᱢᱟᱱ ᱫᱤᱱ ᱤᱧ ᱜᱚᱴᱟ ᱡᱟᱭᱜᱟᱧ ᱛᱟᱞᱟᱥ ᱠᱮᱫᱟ᱾ ᱮᱵᱟᱨ ᱛᱟᱞᱟᱥ ᱠᱟᱛᱮ ᱢᱩᱪᱟᱹᱫ ᱨᱮ ᱡᱟᱦᱟᱸᱴᱟᱜ ᱨᱮᱡᱟᱞᱴ ᱩᱰᱩᱠ ᱦᱮᱡ ᱮᱱᱟ, ᱛᱮᱦᱮᱧ ᱟᱯᱮᱧ ᱞᱟᱹᱭ ᱟᱯᱮᱭᱟ, ᱵᱟᱲᱟᱭ ᱦᱚᱪᱚ ᱯᱮᱭᱟᱹᱧ ᱡᱮ ᱥᱟᱹᱦᱤ ᱢᱟᱢᱞᱟ, ᱥᱟᱹᱦᱤ ᱜᱷᱚᱴᱚᱱᱟ ᱪᱮᱫ ᱠᱟᱱᱟ, ST ᱦᱮᱨᱮᱞᱟᱜ ᱪᱮᱠᱟ ᱞᱮᱠᱟᱛᱮ ᱪᱮᱱᱮᱞ ᱰᱤᱞᱤᱴ ᱮᱱ ᱛᱟᱭᱟ᱾ ᱤᱧ ᱞᱟᱹᱭ ᱯᱮ ᱠᱟᱱ ᱜᱮᱭᱟ ᱛᱚ ᱵᱟᱨ ᱵᱟᱨ ᱛᱮ ᱡᱮ ᱵᱚᱞᱮ ST ᱦᱮᱨᱮᱞᱟᱜ ᱪᱮᱱᱮᱞ ᱡᱟᱦᱟᱸ ᱰᱤᱞᱤᱴ ᱮᱱᱟ, ᱚᱱᱟ ᱨᱮᱱ ᱡᱤᱢᱢᱮᱵᱟᱨ ᱫᱚ ᱟᱡ ᱠᱷᱩᱫ ᱠᱟᱱᱟᱭ᱾ ST ᱦᱮᱨᱮᱞ ᱫᱚ ᱟᱡ ᱠᱷᱟᱹᱛᱤᱨ ᱛᱮᱜᱮ ᱪᱮᱱᱮᱞ ᱰᱤᱞᱤᱴ ᱠᱟᱱ ᱛᱟᱭᱟ᱾ ᱪᱮᱫᱟᱜ ᱤᱧ ᱢᱮᱱᱫᱟ? ᱵᱟᱯᱮ ᱯᱟᱹᱛᱭᱟᱹᱜ ᱠᱟᱱᱟ, ᱤᱧ ᱩᱫᱩᱜ ᱟᱯᱮᱭᱟ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱢᱩᱪᱟᱹᱫ ᱨᱮ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱚᱱᱟᱛᱮᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱢᱟᱱᱮ ᱤᱭᱩᱴᱤᱭᱩᱵ ᱥᱮᱫ ᱠᱟᱛᱮ, ᱤᱭᱩᱴᱤᱭᱩᱵ ᱦᱚᱸ ᱵᱷᱤᱰᱤᱭᱳ ᱰᱤᱞᱤᱴ ᱠᱮᱫ ᱛᱤᱧᱟᱹ᱾ ᱢᱟᱱᱮ ᱪᱮᱫ ᱤᱧ ᱢᱮᱱᱟ, ᱚᱱᱟᱛᱮ ᱤᱭᱩᱴᱤᱭᱩᱵ ᱯᱷᱤᱰᱵᱮᱠ ᱤᱧ ᱮᱢ ᱠᱟᱜ ᱠᱚᱣᱟ ᱵᱟᱝᱟ᱾ ᱪᱮᱠ ᱮᱫᱟ ᱠᱚ, ᱡᱩᱫᱤ ᱱᱟᱜ ᱴᱷᱤᱠ ᱴᱷᱟᱠᱚᱜ ᱛᱟᱦᱚᱞᱮ ᱨᱤᱵᱷᱤᱭᱩ ᱠᱟᱛᱮ ᱠᱚ ᱨᱩᱣᱟᱹᱲ ᱠᱟᱜᱼᱟ, ᱟᱨ ᱵᱟᱠᱷᱟᱱ ᱵᱷᱤᱰᱤᱭᱳ ᱦᱤᱡᱩᱜ ᱛᱟᱵᱚᱱᱟ ᱟᱨᱦᱚᱸ ᱟᱹᱰᱤ ᱩᱥᱟᱹᱨᱟ᱾ ᱟᱨ ᱛᱚ ᱜᱟᱛᱮ ᱠᱚ, ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱚᱞᱮ ᱵᱟᱝᱢᱟ ᱱᱚᱝᱠᱟ ᱜᱮ ᱡᱮ ᱤᱭᱩᱴᱤᱭᱩᱵ ᱯᱷᱤᱰᱵᱮᱠ ᱮ ᱮᱢᱟᱣᱟᱫᱮ ᱛᱟᱦᱮᱱᱟ᱾ ᱵᱩᱡᱷᱟᱹᱣ ᱫᱟᱯᱮ? ᱯᱷᱤᱰᱵᱮᱠ ᱮ ᱮᱢᱟᱣᱟᱫᱮ ᱛᱟᱦᱮᱱᱟ᱾ ᱟᱯᱮ ᱯᱟᱹᱦᱤᱞ ᱨᱮᱯᱮ ᱟᱸᱡᱚᱢ ᱠᱮᱫ ᱜᱮᱭᱟ ᱡᱮ ᱤᱭᱩᱴᱤᱭᱩᱵ ᱜᱮ ᱯᱷᱤᱰᱵᱮᱠ ᱮ ᱮᱢᱟᱣ ᱠᱟᱫᱮᱭᱟ STRL ᱫᱚ᱾ ᱱᱚᱣᱟ ᱡᱟᱦᱟᱸ ᱵᱷᱤᱰᱤᱭᱳ ᱯᱮ ᱧᱮᱞ ᱠᱮᱫᱟ, ᱱᱚᱣᱟ ᱵᱷᱤᱰᱤᱭᱳ ᱫᱚ ᱡᱟᱦᱟᱸ STRL ᱟᱜ ᱥᱮᱠᱮᱱᱰ ᱪᱮᱱᱮᱞ ᱛᱟᱦᱮᱸ ᱠᱟᱱᱟ, ᱰᱮᱴ is bake, ᱚᱱᱟ ᱨᱮ ᱛᱟᱦᱮᱸ ᱠᱟᱱᱟ, ᱟᱨ ᱯᱷᱮᱥᱵᱩᱠ ᱨᱮᱦᱚᱸ ᱱᱤᱛ ᱦᱚᱸ ᱢᱮᱱᱟᱜ ᱜᱮᱭᱟ, ᱴᱷᱤᱠ ᱜᱮᱭᱟ? ᱛᱚ ᱵᱚᱭᱦᱟ ᱠᱚ, ᱤᱧ ᱞᱟᱹᱭ ᱯᱮ ᱠᱟᱱᱟ, ᱡᱟᱵ ᱩᱱᱤ STRL ᱵᱚᱭᱦᱟᱣᱟᱜ ᱪᱮᱱᱮᱞ ᱰᱮᱴ is bake ᱛᱟᱦᱮᱸ ᱠᱟᱱᱟ, ᱚᱱᱟ ᱪᱮᱱᱮᱞ ᱨᱮ ᱱᱟᱦᱟᱜ ᱚᱱᱟ ᱞᱚᱵᱚ ᱦᱟᱸᱥᱫᱟᱣᱟᱜ ᱵᱟᱨᱮᱛᱮ ᱢᱤᱫᱴᱟᱝ ᱵᱷᱤᱰᱤᱭᱳ ᱵᱮᱱᱟᱣ ᱞᱮᱫᱟ ᱠᱤᱪᱷᱩ ᱫᱤᱱ ᱢᱟᱲᱟᱝ ᱨᱮᱜᱮ᱾ ᱟᱨ ᱚᱱᱟ ᱵᱷᱤᱰᱤᱭᱳ ᱵᱮᱱᱟᱣ ᱛᱟᱭᱚᱢ ᱠᱤᱪᱷᱩ ᱵᱟᱹᱲᱤᱡ ᱣᱟᱨᱰ ᱮ ᱧᱩᱢ ᱛᱤᱭᱳᱜ ᱞᱮᱫᱟ, ᱠᱤᱪᱷᱩ ᱵᱟᱹᱲᱤᱡ ᱠᱟᱛᱷᱟᱭ ᱨᱚᱲ ᱛᱤᱭᱳᱜ ᱞᱮᱫᱟ᱾ ᱟᱫᱚ ᱚᱱᱟ ᱵᱟᱹᱲᱤᱡ ᱠᱟᱛᱷᱟ ᱟᱸᱡᱚᱢ ᱠᱟᱛᱮ ᱤᱭᱩᱴᱤᱭᱩᱵ ᱫᱚ ᱪᱮᱫ ᱪᱤᱠᱟ ᱠᱮᱫᱟ? ᱚᱱᱟ ᱵᱷᱤᱰᱤᱭᱳ ᱱᱟᱦᱟᱜ STRL ᱵᱚᱭᱦᱟᱣᱟᱜ ᱮ ᱰᱤᱞᱤᱴ ᱮᱫ ᱠᱟᱱᱟ, ᱚᱪᱚᱜ ᱮᱫ ᱠᱟᱱᱟ, ᱨᱤᱢᱩᱵᱷ ᱮᱫ ᱠᱟᱱᱟᱭ᱾ ᱵᱩᱡᱷᱟᱹᱣ ᱫᱟᱢ? ᱞᱟᱹᱭ ᱟᱠᱟᱫᱼᱟ᱾ ᱛᱚ ᱟᱸᱡᱚᱢ ᱠᱮᱫ ᱜᱮᱭᱟ ᱵᱚᱱ ᱵᱚᱭᱦᱟ ᱠᱚ ᱪᱮᱫ ᱮ ᱞᱟᱹᱭ ᱠᱮᱫᱼᱟ ᱵᱷᱩᱥᱜᱩᱲᱩ ᱫᱟᱫᱟ, ᱟᱨ STRL ᱦᱚᱸ ᱚᱸᱰᱮ ᱪᱮᱫ ᱮ ᱢᱮᱱᱮᱫᱼᱟ ᱡᱮ ᱯᱨᱚᱠᱩᱛᱚ ᱨᱮ ᱟᱡᱟᱜ ᱪᱮᱱᱮᱞ ᱫᱚ ᱟᱡ ᱛᱮᱜᱮ ᱰᱤᱞᱤᱴ ᱦᱚᱪᱚ ᱟᱠᱟᱫ ᱛᱟᱭᱟ ᱢᱮᱱᱛᱮ᱾ ᱟᱨ ᱯᱨᱚᱠᱩᱛ ᱢᱮᱱ ᱡᱤᱱᱤᱥ ᱴᱟᱜ ᱱᱚᱣᱟ ᱜᱮ ᱦᱩᱭᱩᱜ ᱠᱟᱱᱟ, ᱢᱮᱱ ᱢᱩᱫᱽᱫᱟ ᱫᱚ ᱦᱩᱭᱩᱜ ᱠᱟᱱᱟ, ᱡᱟᱦᱟᱸᱭ ᱴᱷᱮᱱᱮᱢ ᱠᱟᱹᱢᱤ ᱠᱟᱱᱟ, ᱡᱟᱦᱟᱸᱭ ᱠᱤᱥᱟᱹᱬ ᱴᱷᱮᱱᱮᱢ ᱠᱟᱹᱢᱤ ᱠᱟᱱᱟ, ᱩᱱᱤ ᱠᱤᱥᱟᱹᱬ ᱜᱮ ᱡᱩᱫᱤ ᱟᱢᱮᱢ ᱴᱚᱨᱪᱚᱨᱮᱭᱟ, ᱮᱱᱠᱷᱟᱱ ᱩᱱᱤ ᱠᱤᱥᱟᱹᱬ ᱟᱢ ᱠᱟᱹᱢᱤᱭ ᱮᱢᱟᱢᱟ? ᱢᱚᱴᱷᱮ ᱛᱤᱥ ᱦᱚᱸ ᱵᱟᱭ ᱮᱢᱟᱢᱟ ᱱᱤᱡ᱾ ᱚᱱᱠᱟᱱ ᱠᱟᱛᱷᱟ ᱠᱟᱱ ᱜᱮᱭᱟ᱾ ᱱᱚᱣᱟ ᱤᱭᱩᱴᱩᱵᱽ ᱫᱚ ᱢᱤᱫᱴᱟᱝ ᱵᱤᱡᱽᱱᱮᱥ ᱠᱟᱱᱟ᱾ ᱟᱵᱚ ᱫᱚ ᱢᱤᱫᱴᱟᱝ ᱵᱮᱯᱟᱨ ᱮ ᱮᱢ ᱟᱠᱟᱫ ᱵᱚᱱᱟ, ᱟᱵᱚ ᱵᱚᱱ ᱵᱮᱯᱟᱨᱟ, ᱟᱡ ᱮ ᱢᱮᱱᱟ ᱟᱯᱮ ᱦᱚᱸ ᱟᱹᱥᱩᱞᱚᱜ ᱯᱮ, ᱥᱟᱶᱛᱮ ᱤᱧ ᱦᱚᱸ ᱟᱹᱥᱩᱞᱤᱧ ᱯᱮ᱾ ᱴᱷᱤᱠ ᱱᱚᱣᱟ ᱫᱚ ᱚᱱᱠᱟᱱ ᱡᱤᱱᱤᱥ ᱠᱟᱱ ᱜᱮᱭᱟ᱾ ᱛᱚ ᱚᱸᱰᱮ ᱠᱷᱚᱱᱟᱜ ᱡᱩᱫᱤ ᱟᱢ ᱩᱱᱤ ᱪᱮᱛᱟᱱ ᱨᱮᱢ ᱜᱚᱨᱫᱟᱨᱤᱭᱟ ᱟᱨ ᱵᱟᱝᱠᱷᱟᱱ ᱩᱱᱤ ᱪᱮᱛᱟᱱ ᱨᱮ ᱟᱢ ᱜᱟᱞᱚᱛᱮᱢ ᱢᱮᱱᱟ, ᱠᱷᱟᱱ ᱫᱚ ᱩᱱᱤ ᱟᱢᱮ ᱠᱩᱥᱤᱭᱟᱢᱟ? ᱢᱚᱴᱷᱮ ᱵᱟᱭ ᱠᱩᱥᱤᱭᱟᱢᱟ᱾ ᱱᱤᱦᱟᱹᱛᱤ ᱟᱢ ᱫᱚᱭ ᱚᱪᱚᱜ ᱢᱮᱭᱟ ᱚᱸᱰᱮ ᱠᱷᱚᱱᱟᱜ᱾ ᱱᱚᱣᱟ ᱫᱚ ᱚᱱᱠᱟᱱ ᱠᱟᱛᱷᱟ ᱠᱟᱱᱟ᱾ ᱛᱮᱦᱮᱧ ᱴᱷᱤᱠ STRL ᱦᱚᱸ ᱱᱚᱝᱠᱟ ᱟᱠᱟᱱ ᱜᱮᱭᱟ᱾ ᱟᱢᱟᱜ ᱜᱟᱹᱞᱛᱤ ᱡᱩᱫᱤ ᱟᱠᱚ ᱟᱨᱦᱚᱸ ᱜᱟᱹᱞᱛᱤ ᱩᱞᱴᱟᱹ ᱛᱮ ᱜᱟᱹᱞᱛᱤᱢ ᱢᱮᱛᱟ ᱠᱚᱣᱟ, ᱠᱷᱟᱱ ᱫᱚ ᱟᱢᱟᱜ ᱪᱮᱱᱮᱞ ᱮ ᱫᱚᱦᱚᱭ ᱛᱟᱢᱟ? ᱪᱮᱱᱮᱞ ᱢᱚᱴᱷᱮ ᱵᱟᱭ ᱫᱚᱦᱚᱭ ᱛᱟᱢᱟ, ᱟᱢᱟᱜ ᱫᱚ ᱰᱤᱞᱤᱴ ᱠᱟᱜ ᱜᱮ᱾ STRL ᱵᱚᱭᱦᱟ ᱦᱚᱸ ᱟᱹᱵᱤᱱ ᱫᱚ ᱟᱫᱚ ᱱᱩᱱᱟᱹᱝ ᱵᱤᱱ ᱵᱷᱩᱞᱮᱜᱼᱟ ᱡᱮ ᱞᱚᱵᱚ ᱦᱟᱸᱥᱫᱟᱜ ᱪᱮᱛᱟᱱ ᱨᱮ ᱟᱹᱵᱤᱱ ᱮᱞᱤᱜᱮᱥᱚᱱ ᱵᱤᱱ ᱞᱟᱜᱟᱣᱮᱜᱼᱟ ᱵᱤᱱ᱾ ᱱᱚᱣᱟ ᱫᱚ ᱟᱹᱰᱤ ᱢᱟᱨᱟᱝ ᱵᱷᱩᱞ ᱵᱤᱱ ᱠᱟᱹᱢᱤ ᱠᱟᱱᱟ᱾ ᱟᱹᱵᱤᱱ ᱛᱮ ᱟᱹᱵᱤᱱᱟᱜ ᱡᱤᱱᱤᱥ ᱠᱷᱮᱛᱤᱠᱟᱨ ᱠᱟᱛᱮ ᱟᱨ ᱢᱤᱫ ᱦᱚᱲ ᱵᱤᱱ ᱫᱚᱥᱮ ᱠᱟᱱᱟ, ᱱᱚᱣᱟ ᱫᱚ ᱱᱟᱦᱟᱜ ᱟᱹᱰᱤ ᱢᱟᱨᱟᱝ ᱵᱷᱩᱞ ᱠᱟᱱ ᱜᱮᱭᱟ᱾ ᱛᱚ ᱚᱱᱟᱜᱮ ᱤᱧᱟᱹᱜ ᱢᱮᱱ, ᱱᱚᱝᱠᱟ ᱫᱚ ᱟᱞᱚᱵᱚᱱ ᱠᱟᱹᱢᱤ ᱛᱟᱵᱚᱱ ᱢᱟ᱾ ᱡᱟᱦᱟᱱᱟᱜ ᱜᱮ ᱦᱩᱭᱩᱜᱼᱟ, ᱢᱟᱲᱟᱝ ᱵᱟᱰᱟᱭ ᱵᱩᱡᱷᱟᱹᱣ ᱠᱟᱛᱮ ᱵᱚᱱ ᱪᱤᱠᱟᱹᱭ ᱢᱟᱵᱚᱱ᱾ ᱪᱮᱫᱟᱜ ᱥᱮ ᱤᱧ ᱦᱚᱧ ᱢᱮᱱ ᱟᱠᱟᱫ ᱜᱮᱭᱟ ᱞᱚᱵᱚ ᱦᱟᱸᱥᱫᱟ ᱤᱫᱤ ᱠᱟᱛᱮ, STRL ᱫᱟᱫᱟ ᱛᱤᱠᱤᱱᱟᱜ ᱵᱷᱤᱰᱤᱭᱳ ᱠᱤᱪᱷᱤ ᱤᱭᱟᱹ ᱠᱟᱛᱮᱧ ᱢᱮᱱ ᱟᱠᱟᱫ ᱜᱮᱭᱟ ᱡᱮ ᱞᱚᱵᱚ ᱦᱟᱸᱥᱫᱟ ᱮ ᱰᱤᱞᱤᱴ ᱟᱠᱟᱫ ᱜᱮᱭᱟ ᱢᱮᱱᱛᱮ᱾ ᱛᱚ ᱡᱚᱛᱚ ᱦᱚᱲ ᱜᱮ ᱱᱚᱝᱠᱟ ᱫᱚᱵᱚᱱ ᱢᱮᱱ ᱟᱠᱟᱫ ᱜᱮᱭᱟ᱾ ᱛᱚ ᱟᱫᱚ ᱤᱧ ᱢᱮᱱᱮᱫ ᱟᱹᱧ, ᱱᱚᱝᱠᱟ ᱵᱷᱩᱞ ᱵᱟᱵᱚᱱ ᱠᱟᱹᱢᱤᱭᱟ ᱟᱨ ᱡᱟᱦᱟᱱᱟᱜ ᱵᱚᱱ ᱪᱤᱠᱟᱹᱭᱟ ᱠᱟᱹᱴᱤᱡ ᱩᱭᱦᱟᱹᱨ ᱵᱷᱟᱵᱽᱱᱟ ᱧᱚᱜ ᱠᱟᱛᱮ ᱵᱚᱱ ᱪᱤᱠᱟᱹᱭᱟ᱾ ᱟᱢ ᱡᱩᱫᱤ ᱡᱟᱦᱟᱸᱭ ᱴᱷᱮᱱᱮᱢ ᱠᱟᱹᱢᱤ ᱠᱟᱱᱟ, ᱛᱚ ᱩᱱᱤ ᱴᱷᱮᱱ ᱵᱷᱟᱹᱜᱤ ᱞᱮᱠᱟ ᱠᱟᱹᱢᱤ ᱢᱮ᱾ ᱟᱨ ᱡᱩᱫᱤ ᱩᱱᱤ ᱪᱮᱛᱟᱱ ᱨᱮ ᱟᱢ ᱜᱚᱨᱫᱟᱨᱤᱭᱟᱢ, ᱟᱢᱟᱜ ᱜᱚᱨᱚᱵᱮᱢ ᱫᱮᱠᱷᱟᱣ ᱛᱟᱢᱟ, ᱮᱱᱠᱷᱟᱱ ᱫᱚ ᱱᱟᱦᱟᱜ ᱟᱢ ᱫᱚ ᱚᱱᱟ ᱠᱟᱹᱢᱤ ᱠᱷᱚᱱ ᱫᱚ ᱚᱪᱚᱜ ᱢᱮᱜᱮᱭᱟ᱾ ᱚᱱᱠᱟᱜᱮ ᱟᱵᱚ ᱫᱚᱵᱚᱱ ᱦᱩᱭᱩᱜ ᱠᱟᱱᱟ ᱢᱤᱢᱤᱫᱴᱟᱝ ᱢᱩᱞᱤᱭᱟᱹ ᱠᱟᱱᱟ ᱵᱚᱱ, ᱟᱵᱚ ᱤᱭᱩᱴᱩᱵᱽ ᱨᱮᱱ ᱢᱤᱢᱤᱫᱴᱟᱝ ᱢᱩᱞᱤᱭᱟᱹ ᱠᱟᱱᱟ ᱵᱚᱱ᱾ ᱟᱡ ᱚᱠᱟ ᱞᱮᱠᱟᱭ ᱞᱟᱹᱭᱟ ᱚᱱᱠᱟ ᱵᱚᱱ ᱠᱟᱹᱢᱤᱭᱟ, ᱟᱡᱟᱜ ᱞᱟᱹᱭᱤᱱ ᱛᱮᱵᱚᱱ ᱥᱮᱱᱚᱜᱼᱟ᱾ ᱟᱡᱟᱜ ᱞᱟᱹᱭᱤᱱ ᱛᱮ ᱡᱩᱫᱤ ᱵᱟᱵᱚᱱ ᱥᱮᱱ ᱞᱮᱱᱠᱷᱟᱱ ᱟᱵᱚ ᱱᱤᱦᱟᱹᱛᱤ ᱚᱪᱚᱜ ᱫᱟᱲᱮᱭᱟᱵᱚᱱᱟ, ᱟᱵᱚ ᱫᱚᱵᱚᱱ ᱪᱤᱞᱤ ᱦᱚᱸ ᱵᱚᱱ ᱵᱟᱝ ᱠᱟᱱᱟ᱾ ᱟᱨᱮ ᱵᱚᱭᱦᱟ, ᱧᱮᱞ ᱛᱟᱵᱚᱱ ᱯᱮ, ᱥᱟᱫᱷᱟᱨᱚᱱ ᱡᱤᱱᱤᱥ ᱜᱮ, ᱟᱢ ᱡᱩᱫᱤ ᱡᱟᱦᱟᱸ ᱨᱮ ᱠᱟᱹᱢᱤᱢ ᱪᱟᱞᱟᱜ ᱠᱟᱱᱟ, ᱠᱤ ᱢᱩᱞᱤᱭᱟᱹ ᱢᱩᱡᱽᱨᱤ ᱛᱮᱢ ᱪᱟᱞᱟᱜ ᱠᱟᱱᱟ, ᱠᱤ ᱡᱟᱦᱟᱱᱟᱜ ᱜᱮᱢ ᱪᱟᱞᱟᱜ ᱠᱟᱱᱟ, ᱚᱸᱰᱮ ᱡᱩᱫᱤ ᱟᱢ ᱢᱤᱫᱴᱟᱝ ᱜᱟᱱ ᱡᱤᱱᱤᱥ ᱮᱢ ᱢᱤᱥᱴᱮᱠᱟ ᱥᱮ, ᱛᱚᱵᱮ ᱫᱚ ᱩᱱᱤ ᱫᱚ ᱟᱫᱚ ᱯᱩᱨᱟᱹ ᱟᱢ ᱫᱚ ᱢᱟᱱᱟ ᱩᱛᱟᱹᱨ ᱢᱮᱭᱟ, ᱛᱮᱦᱮᱧ ᱠᱷᱚᱱ ᱫᱚ ᱱᱚᱸᱰᱮ ᱫᱚ ᱟᱞᱚᱢ ᱦᱤᱡᱩᱜᱼᱟ ᱟᱢ ᱫᱚ᱾ ᱤᱭᱩᱴᱩᱵᱽ ᱦᱚᱸ ᱱᱚᱝᱠᱟᱱ ᱜᱮ, ᱱᱚᱣᱟ ᱫᱚ ᱢᱤᱫᱴᱟᱝ ᱵᱤᱡᱽᱱᱮᱥ ᱠᱟᱱ ᱛᱟᱭᱟ᱾ ᱤᱭᱩᱴᱩᱵᱽ ᱮ ᱢᱮᱱᱮᱜᱼᱟ, ᱟᱯᱮ ᱟᱹᱥᱩᱞᱚᱜ ᱯᱮ, ᱥᱟᱶᱛᱮ ᱤᱧ ᱦᱚᱸ ᱟᱹᱥᱩᱞ ᱛᱟᱨᱟᱧ ᱯᱮ, ᱟᱨ ᱟᱯᱮ ᱚᱠᱟ ᱞᱮᱠᱟ ᱠᱟᱹᱢᱤᱧ ᱞᱟᱹᱭ ᱟᱯᱮ ᱠᱟᱱᱟ, ᱚᱱᱟ ᱞᱟᱹᱭᱤᱱ ᱛᱮ ᱠᱟᱹᱢᱤ ᱛᱟᱵᱚᱱ ᱯᱮ᱾ ᱟᱨ ᱚᱱᱟ ᱞᱟᱹᱭᱤᱱ ᱛᱮ ᱡᱩᱫᱤ ᱟᱯᱮ ᱵᱟᱯᱮ ᱠᱟᱹᱢᱤᱭᱟᱯᱮ, ᱛᱚᱵᱮ ᱫᱚ ᱟᱯᱮ ᱫᱚ ᱤᱧᱟᱹᱜ ᱠᱳᱢᱯᱟᱱᱤ ᱠᱷᱚᱱ ᱫᱚᱧ ᱚᱪᱚᱜ ᱠᱟᱯᱮᱭᱟ᱾ STRL ᱵᱚᱭᱦᱟ ᱴᱷᱤᱠ ᱱᱚᱝᱠᱟ ᱟᱠᱟᱱ ᱜᱮᱛᱟᱭᱟ᱾ ᱟᱫᱚ ᱪᱮᱫ ᱮ ᱪᱤᱠᱟᱹᱭᱟ? ᱞᱟᱥᱴ ᱨᱮ ᱟᱫᱚ ᱞᱚᱵᱚ ᱦᱟᱸᱥᱫᱟ ᱮ ᱫᱚᱥᱮ ᱠᱟᱱᱟ᱾ ᱞᱚᱵᱚ ᱦᱟᱸᱥᱫᱟ ᱫᱚᱥ ᱠᱟᱛᱮ ᱯᱷᱟᱭᱫᱟ ᱪᱮᱫ ᱦᱩᱭᱩᱜ ᱠᱟᱱᱟ? ᱞᱚᱵᱚ ᱦᱟᱸᱥᱫᱟ ᱦᱚᱸ ᱦᱟᱲᱟᱢ ᱦᱮᱨᱮᱞ ᱴᱷᱮᱱᱮ ᱢᱮᱞ ᱟᱠᱟᱫᱼᱟ ᱥᱮ ᱢᱮᱥᱮᱡᱽ ᱟᱠᱟᱫᱼᱟᱭ, ᱩᱱᱤ ᱞᱟᱹᱭ ᱟᱠᱟᱫᱼᱟ ᱡᱮ ᱯᱨᱚᱠᱩᱛᱚ ᱨᱮ ᱤᱧ ᱫᱚ ᱪᱮᱱᱮᱞ ᱠᱚᱫᱚ ᱵᱟᱹᱧ ᱰᱤᱞᱤᱴ ᱟᱠᱟᱫᱼᱟ᱾ ᱠᱟᱛᱷᱟ ᱦᱚᱸᱵᱚᱱ ᱵᱟᱲᱟᱭ ᱟᱠᱟᱫ ᱜᱮᱭᱟ, ᱯᱟᱞᱮ ᱵᱚᱱ ᱟᱸᱡᱚᱢ ᱟᱠᱟᱫ ᱜᱮᱭᱟ᱾ ᱟᱨ STRL ᱫᱟᱫᱟᱭ ᱞᱟᱹᱭᱮᱫᱼᱟ, ᱵᱟᱝᱟ, ᱞᱚᱵᱚ ᱦᱟᱸᱥᱫᱟ ᱮ ᱰᱤᱞᱤᱴ ᱠᱮᱫ ᱛᱤᱧᱟ, ᱤᱧ ᱜᱮ ᱟᱹᱰᱤ ᱡᱳᱨᱮ ᱨᱟᱹᱜᱤᱭᱟᱫᱤᱧᱟ, ᱤᱧ ᱜᱮ ᱪᱤᱠᱟᱹ ᱟᱹᱫᱤᱧᱟ, ᱯᱷᱟᱨᱱᱟ ᱟᱹᱫᱤᱧᱟ, ᱛᱩᱥᱠᱟᱹ ᱟᱹᱫᱤᱧᱟ, ᱟᱹᱰᱤ ᱨᱚᱠᱚᱢ ᱠᱟᱛᱷᱟ ᱨᱚᱲ ᱟᱠᱟᱱᱟ᱾ ᱢᱮᱱᱠᱷᱟᱱ ᱞᱚᱵᱚ ᱦᱟᱸᱥᱫᱟ ᱫᱚ ᱱᱚᱣᱟ ᱨᱮᱫᱚ ᱪᱮᱫ ᱦᱚᱸ ᱫᱩᱥᱤ ᱵᱟᱹᱱᱩᱜ ᱮᱭᱟ᱾ ᱤᱧ ᱢᱟᱧ ᱢᱮᱱᱟ, ᱟᱨ ᱢᱤᱫᱴᱟᱝ ᱦᱚᱲ ᱟᱨ ᱢᱤᱫᱴᱟᱝ ᱦᱚᱲᱟᱜ ᱪᱮᱱᱮᱞ ᱰᱤᱞᱤᱴ ᱠᱟᱛᱮ ᱩᱱᱤ ᱯᱷᱟᱭᱫᱟᱭ ᱧᱟᱢᱟ ᱪᱮᱫ? ᱪᱮᱫ ᱦᱚᱸ ᱵᱟᱭ ᱧᱟᱢᱟ᱾ ᱟᱨ ᱢᱤᱫᱴᱟᱝ ᱜᱮ ᱥᱮᱴᱮᱨ, ᱡᱩᱫᱤ ᱱᱚᱣᱟ ᱪᱮᱱᱮᱞ ᱰᱤᱞᱤᱴ ᱠᱟᱛᱮ ᱟᱨᱦᱚᱸ ᱵᱟᱭ ᱠᱨᱤᱭᱮᱴ ᱫᱟᱲᱮᱭᱟᱜ ᱠᱷᱟᱱ ᱫᱚ ᱚᱱᱟ ᱫᱚ ᱢᱤᱫᱴᱟᱝ ᱩᱱᱤ ᱵᱟᱫᱷᱟᱭ ᱵᱩᱡᱷᱟᱹᱣ ᱟᱹᱱᱤᱡ᱾ ᱟᱨᱮ ᱵᱚᱭᱦᱟ, ᱢᱤᱫᱴᱟᱝ ᱪᱮᱱᱮᱞ ᱰᱤᱞᱤᱴᱚᱜ ᱛᱟᱢᱟ, ᱟᱨᱦᱚᱸ ᱦᱟᱡᱟᱨ ᱦᱟᱡᱟᱨ ᱪᱮᱱᱮᱞ ᱮᱢ ᱠᱷᱩᱞᱟᱹᱣ ᱫᱟᱲᱮᱭᱟᱜᱼᱟ, ᱠᱷᱟᱱ ᱫᱚ ᱩᱱᱤ ᱰᱤᱞᱤᱴ ᱠᱟᱛᱮ ᱟᱢᱟᱜ ᱯᱷᱟᱭᱫᱟ ᱪᱮᱫ ᱮ ᱩᱴᱷᱟᱹᱣ ᱠᱮᱜᱼᱟ? ᱡᱟᱦᱟᱸᱭ ᱦᱚᱲ ᱡᱩᱫᱤᱢ ᱠᱚᱥᱴᱚᱭᱟ ᱡᱤᱵᱚᱱ ᱥᱟᱨᱟ, ᱚᱠᱚᱭ ᱠᱚᱥᱴᱚᱜ ᱞᱮᱠᱟᱱ ᱡᱤᱱᱤᱥ ᱠᱚᱥᱴᱚ ᱡᱩᱫᱤᱢ ᱮᱢᱟᱭ ᱠᱷᱟᱱ, ᱩᱱᱤ ᱫᱚ ᱢᱤᱫᱴᱟᱝ ᱵᱟᱫᱷᱟᱭ ᱵᱩᱡᱷᱟᱹᱣ ᱟᱹᱱᱤᱡ, ᱟᱨ ᱚᱠᱚᱭ ᱢᱟᱱᱮ ᱟᱢ ᱱᱟᱦᱟᱜ ᱠᱚᱥᱴᱚᱭ ᱮᱢᱟᱢ ᱠᱟᱱᱟ, ᱩᱱᱤ ᱦᱚᱸ ᱢᱤᱫᱴᱟᱝ ᱠᱩᱥᱤ ᱨᱟᱹᱥᱠᱟᱹᱭ ᱵᱩᱡᱷᱟᱹᱣᱟ᱾ ᱢᱟᱱᱮ ᱞᱚᱵᱚ ᱦᱟᱸᱥᱫᱟ ᱫᱚ ᱱᱚᱣᱟ ᱠᱚ ᱵᱷᱤᱛᱤᱨ ᱨᱮᱫᱚ ᱵᱟᱹᱱᱩᱜ ᱟᱠᱟᱫᱮᱭᱟ᱾ STRL ᱵᱚᱭᱦᱟ ᱫᱚ ᱟᱨ ᱵᱟᱝ STRL ᱫᱟᱫᱟ ᱫᱚ ᱢᱟᱱᱮ ᱪᱮᱫ ᱠᱚ ᱟᱡ ᱮ ᱢᱟᱥᱴᱟᱨ ᱢᱟᱭᱤᱱᱰ ᱜᱚᱫ ᱟᱠᱟᱫ ᱛᱮ ᱱᱟᱦᱟᱜ ᱞᱚᱵᱚ ᱦᱟᱸᱥᱫᱟ ᱪᱮᱛᱟᱱ ᱨᱮ ᱱᱟᱦᱟᱜ ᱮ ᱫᱚᱥ ᱮ ᱞᱟᱫᱮ ᱟᱠᱟᱫᱼᱟ, ᱱᱚᱣᱟ ᱠᱟᱛᱷᱟ ᱢᱟ ᱵᱟᱵᱚᱱ ᱵᱟᱲᱟᱭᱟᱵᱚᱱ᱾ ᱛᱚ ᱱᱤᱛᱚᱜ ᱵᱟᱲᱟᱭᱚᱜ ᱠᱟᱱᱟ ᱡᱮ ᱯᱨᱚᱠᱩᱛᱚ ᱨᱮ ᱟᱡ ᱛᱮᱜᱮ ᱟᱡᱟᱜ ᱡᱤᱱᱤᱥ, ᱟᱡᱟᱜ ᱠᱩᱢᱵᱽᱲᱩ ᱡᱤᱱᱤᱥ ᱟᱡ ᱛᱮᱜᱮ ᱥᱚᱫᱚᱨᱮᱫ ᱛᱟᱭᱟ᱾ ᱛᱚ STRL ᱵᱚᱭᱦᱟ, ᱡᱟᱦᱟᱱᱟᱜ ᱜᱮ ᱦᱩᱭ ᱟᱠᱟᱱ ᱠᱤ ᱡᱟᱦᱟᱱᱟᱜ ᱜᱮ ᱪᱤᱠᱟᱹ ᱟᱠᱟᱱ, ᱱᱚᱣᱟ ᱢᱟ ᱱᱟᱦᱟᱜ ᱦᱩᱭᱟᱜ ᱢᱟ ᱦᱩᱭ ᱴᱷᱤᱠ ᱟᱠᱟᱱ ᱜᱮᱭᱟ, ᱚᱱᱟ ᱦᱩᱭᱟᱜ ᱢᱟ ᱫᱩᱥᱨᱟᱹ ᱢᱟ ᱵᱟᱝ ᱦᱮᱡ ᱨᱩᱣᱟᱹᱲᱚᱜ ᱜᱮᱭᱟ᱾ ᱟᱫᱚ ᱱᱮᱠᱥᱴ ᱡᱮᱢᱚᱱ ᱱᱚᱝᱠᱟ ᱟᱞᱚ ᱦᱩᱭᱩᱜ ᱢᱟ, ᱱᱚᱣᱟ ᱜᱮ ᱤᱧ ᱟᱢ ᱴᱷᱮᱱ ᱚᱱᱩᱨᱳᱫᱷ ᱛᱟᱦᱮᱱ ᱠᱟᱱ ᱛᱤᱧᱟ᱾ ᱛᱚ ᱵᱚᱭᱦᱟ ᱠᱚ, ᱥᱟᱱᱟᱢ ᱦᱚᱲ ᱜᱮᱵᱚᱱ ᱵᱟᱲᱟᱭᱟ ᱮᱥ ᱴᱤ ᱦᱮᱨᱮᱞ ᱵᱚᱭᱦᱟ ᱫᱚ ᱮᱠ ᱱᱚᱢᱵᱚᱨ ᱨᱳᱥᱴᱟᱨ ᱠᱟᱱᱟᱭ᱾ ᱟᱨ ᱴᱷᱤᱠ ᱜᱮᱭᱟ, ᱪᱮᱫ ᱦᱚᱸ ᱵᱟᱝ ᱠᱟᱱᱟ, ᱠᱳᱭ ᱯᱨᱚᱵᱞᱮᱢ ᱱᱮᱭ, ᱚᱱᱟ ᱠᱚᱫᱚ ᱡᱚᱛᱚ ᱴᱷᱤᱠ ᱜᱮ ᱛᱟᱵᱚᱱᱟ᱾ ᱢᱮᱱᱠᱷᱟᱱ ᱠᱤᱱᱛᱩ ᱱᱚᱜᱼᱚ ᱱᱚᱝᱠᱟ ᱦᱟᱹᱱᱤ ᱱᱟᱹᱭ ᱟᱹᱛᱷᱟᱹᱲᱤ ᱫᱚᱥ, ᱱᱚᱜᱼᱚ ᱱᱟ ᱫᱚ ᱱᱟᱦᱟᱜ ᱵᱟᱹᱲᱤᱡᱚᱜ ᱠᱟᱱ ᱜᱮᱭᱟ᱾ ᱛᱚ ᱵᱚᱭᱦᱟ ᱠᱚ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱ ᱛᱟᱵᱚᱱᱟ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱥᱟᱱᱟᱢ ᱠᱚ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮ, ᱧᱟᱯᱟᱢ ᱟᱵᱚᱱ ᱫᱩᱥᱨᱟᱹ ᱵᱷᱤᱰᱤᱭᱳ ᱨᱮ᱾ ᱢᱟ ᱮᱱᱠᱷᱟᱱ ᱵᱤᱫᱟᱹᱭ, ᱜᱚᱰ ᱟᱨ ᱡᱚᱦᱟᱨ᱾